ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱟᱨ ᱛᱮᱦᱮᱧ ᱫᱚ ᱦᱟᱸᱜ ᱵᱤᱴᱤ ᱦᱚᱸ ᱵᱟᱹᱱᱩᱜ ᱮᱭᱟ ᱥᱮ ᱵᱟᱹᱵᱩ ᱦᱚᱸ ᱵᱟᱹᱱᱩᱜ ᱮᱭᱟ᱾ ᱵᱟᱹᱱᱩᱜ ᱮᱭᱟ, ᱩᱱᱠᱤᱱ ᱟᱹᱞᱤᱧ ᱠᱤᱱ ᱵᱟᱨ ᱦᱚᱲ ᱮᱠᱞᱟ᱾ ᱡᱟᱹᱯᱤᱫ ᱠᱟᱜᱼᱟ ᱠᱤᱱ, ᱚᱱᱟ ᱠᱷᱟᱹᱛᱤᱨ ᱦᱟᱸᱜ ᱟᱹᱞᱤᱧ ᱮᱠᱞᱟ ᱜᱮᱭᱟᱞᱤᱧ᱾ ᱟᱨ ᱵᱮᱥ ᱟᱠᱟᱱᱟ ᱵᱟᱹᱱᱩᱜ ᱠᱤᱱᱟ, ᱵᱟᱠᱷᱟᱡ ᱦᱟᱸᱜ ᱰᱤᱥᱴᱟᱵ ᱠᱚᱜᱼᱟ ᱞᱤᱧ ᱦᱩᱱᱟᱹᱝ᱾ ᱟᱹᱰᱤ ᱰᱤᱥᱴᱟᱵ᱾ ᱠᱟᱹᱴᱤᱡ ᱟᱨᱟᱢ ᱥᱮ ᱠᱟᱹᱴᱤᱡ ᱯᱟᱲᱦᱟᱣ ᱧᱚᱜ ᱦᱩᱭᱩᱜᱼᱟ᱾ ᱧᱮᱞ ᱞᱮᱜᱮ ᱞᱟᱝ᱾ ᱨᱚᱜᱷᱩᱱᱟᱛᱷ ᱴᱩᱰᱩ, ᱜᱩᱰ ᱢᱚᱨᱱᱤᱝ ᱰᱤ ᱮᱥ ᱫᱟ, ᱢᱚᱨᱱᱤᱝ ᱠᱤᱱ ᱞᱟᱹᱭ ᱠᱟᱜᱼᱟ ᱱᱩᱠᱤᱱ ᱦᱟᱸᱜ, ᱥᱟᱹᱜᱩᱱ ᱥᱮᱛᱟᱜ ᱠᱟᱛᱷᱟ ᱦᱟᱸᱜ, ᱢᱚᱨᱱᱤᱝ ᱠᱤᱱ ᱧᱮᱞ ᱞᱮ᱾ ᱵᱟᱥᱩᱫᱮᱵ ᱠᱩᱢᱟᱨ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ᱾ ᱠᱟᱹᱢᱤ ᱫᱤᱥᱚᱢ ᱠᱷᱚᱱ, ᱥᱤ ᱡᱤ ᱠᱟᱹᱢᱤ ᱫᱤᱥᱚᱢ ᱠᱷᱚᱱ, ᱵᱩᱡᱷᱟᱹᱣ᱾ ᱟᱹᱰᱤ ᱟᱹᱰᱤ ᱥᱟᱺᱜᱤᱧ ᱠᱷᱚᱡ ᱠᱤᱱ ᱞᱟᱹᱭᱮᱜᱼᱟ ᱱᱩᱠᱤᱱ ᱫᱚ, ᱟᱹᱰᱤ ᱥᱟᱺᱜᱤᱧ᱾ ᱟᱹᱰᱤ ᱟᱹᱰᱤ ᱥᱟᱨᱦᱟᱣ ᱛᱚᱵᱮ᱾ ᱦᱚᱯᱚᱱ ᱵᱤᱴᱤ ᱫᱟᱫᱟ ᱟᱨ ᱦᱤᱞᱤ, ᱛᱮᱦᱮᱧ ᱫᱚ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱪᱮᱫᱟᱜ ᱥᱮ ᱡᱚᱛᱚ ᱜᱮ ᱢᱮᱱᱟᱜ ᱯᱮᱭᱟ᱾ ᱟᱪᱪᱷᱟ, ᱟᱪᱪᱷᱟ᱾ ᱟᱪᱪᱷᱟ, ᱛᱮᱦᱮᱧ ᱵᱟᱹᱪᱩᱜ ᱞᱮᱭᱟ, ᱟᱞᱚᱵᱤᱱ ᱟᱹᱲᱤᱥᱚᱜᱼᱟ᱾ ᱦᱳᱭ, ᱦᱳᱭ᱾ ᱟᱨ ᱟᱹᱰᱤ ᱟᱹᱰᱤ ᱥᱟᱨᱦᱟᱣ᱾ ᱮᱢᱮᱜᱼᱟ ᱛᱮᱞᱟ ᱠᱚ᱾ ᱚᱱᱤᱞ ᱠᱤᱥᱠᱩ ᱚᱯᱷᱤᱥᱤᱭᱟᱞ, ᱡᱚᱦᱟᱨ ᱜᱮ ᱵᱟᱦᱟᱫᱩᱨ ᱫᱟ ᱦᱤᱞᱤ ᱟᱨ ᱡᱚᱛᱚ ᱠᱚ ᱥᱟᱶᱛᱮ ᱢᱮᱱᱟᱜ ᱠᱚᱣᱟ, ᱡᱚᱦᱟᱨ ᱜᱮ᱾ ᱰᱩᱢᱠᱟᱹ ᱡᱤᱞᱟᱹ ᱡᱷᱟᱲᱠᱷᱚᱸᱰ ᱠᱷᱚᱡ ᱠᱤᱱ ᱞᱟᱹᱭ ᱠᱮᱜᱼᱟ, ᱰᱩᱢᱠᱟᱹ ᱫᱤᱥᱚᱢ ᱠᱷᱚᱡ᱾ ᱟᱹᱰᱤ ᱟᱹᱰᱤ ᱥᱟᱨᱦᱟᱣ ᱰᱩᱢᱠᱟᱹ ᱫᱤᱥᱚᱢ ᱠᱷᱚᱡ ᱟᱹᱵᱤᱱ ᱵᱤᱱ ᱧᱮᱞᱮᱫᱼᱟ ᱵᱷᱤᱰᱤᱭᱳ᱾ ᱞᱚᱥᱚ ᱴᱩᱰᱩ, ᱥᱟᱱᱟᱢ ᱠᱚᱜᱮ ᱟᱰᱵᱷᱟᱱᱥ ᱦᱮᱯᱤ ᱱᱤᱭᱩ ᱤᱭᱟᱨ 2026᱾ ᱤᱧ ᱜᱮ ᱵᱷᱚᱸᱡᱽ ᱵᱟᱭᱟᱨ ᱞᱚᱥᱚ ᱴᱩᱰᱩ ᱨᱟᱡᱟ ᱵᱟᱥᱟ ᱠᱷᱚᱱᱤᱧ ᱞᱟᱹᱭᱮᱜᱼᱟ᱾ ᱟᱪᱪᱷᱟ, ᱵᱷᱚᱸᱡᱽ ᱵᱟᱭᱟᱨ᱾ ᱨᱟᱡᱟ ᱵᱟᱥᱟ ᱠᱷᱚᱱ ᱵᱷᱚᱸᱡᱽ ᱵᱟᱭᱟᱨ ᱞᱚᱥᱚ ᱴᱩᱰᱩ ᱛᱟᱹᱠᱤᱱ ᱠᱤᱱ ᱦᱮᱯᱤ ᱱᱤᱭᱩ ᱤᱭᱟᱨ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱦᱮᱯᱤ ᱱᱤᱭᱩ ᱤᱭᱟᱨ ᱟᱹᱵᱤᱱ ᱦᱚᱸ᱾ ᱵᱷᱟᱫᱚ ᱢᱟᱱᱰᱤ ᱫᱟᱫᱟ, ᱵᱟᱹᱵᱩ ᱫᱚ ᱪᱮᱫ ᱵᱤᱱ ᱧᱩᱛᱩᱢ ᱠᱮᱫᱮᱭᱟ? ᱵᱟᱹᱵᱩ ᱫᱚ? ᱵᱟᱹᱵᱩ ᱫᱚ ᱪᱮᱫ ᱵᱤᱱ ᱧᱩᱛᱩᱢ ᱠᱮᱫᱮᱭᱟ? ᱚᱱᱟ ᱧᱩᱛᱩᱢ ᱦᱚᱸ ᱯᱨᱚᱥᱮᱥᱤᱝ ᱨᱮᱜᱮ ᱢᱮᱱᱟᱜ ᱠᱟᱜᱼᱟ, ᱵᱟᱝ ᱯᱷᱟᱭᱱᱟᱞ ᱟᱠᱟᱱ ᱛᱟᱵᱚᱱᱟ᱾ ᱛᱤᱱ ᱡᱚᱠᱷᱚᱱ ᱯᱷᱟᱭᱱᱟᱞᱚᱜᱼᱟ, ᱤᱱᱟᱹ ᱯᱚᱨᱮ ᱦᱟᱸᱜ ᱚᱱᱟ ᱫᱚᱵᱚᱱ ᱞᱟᱹᱭᱟ᱾ ᱚᱱᱟ ᱫᱚ ᱦᱟᱸᱜ ᱦᱚᱥᱯᱤᱴᱟᱞ ᱨᱮ ᱪᱟᱹᱞᱩ ᱟᱠᱟᱱᱟ ᱯᱨᱚᱥᱮᱥᱤᱝ᱾ ᱢᱮᱱᱫᱚ ᱵᱟᱨᱛᱷ ᱥᱟᱨᱴᱤᱯᱷᱤᱠᱮᱴ ᱦᱟᱸᱜ ᱪᱮᱫ ᱩᱰᱩᱠᱚᱜ ᱠᱟᱱ ᱛᱟᱵᱚᱱᱟ᱾ ᱦᱮᱸ᱾ ᱪᱟᱱᱤᱭᱟ ᱢᱟᱹᱡᱷᱤ, ᱪᱟᱱᱤᱭᱟ ᱢᱟᱹᱡᱷᱤ, ᱟᱹᱰᱤ ᱱᱟᱯᱟᱭ ᱵᱮᱥ ᱫᱟ ᱵᱟᱹᱵᱩ ᱫᱚ᱾ ᱟᱹᱰᱤ ᱟᱹᱰᱤ ᱥᱟᱨᱦᱟᱣ᱾ ᱮᱢ ᱮᱥ ᱵᱚᱭᱮᱡᱽ, ᱯᱩᱭᱞᱩ ᱨᱮ ᱥᱟᱱᱟᱢ ᱠᱚ ᱡᱚᱦᱟᱨ ᱟᱨ ᱥᱟᱱᱟᱢ ᱠᱚ ᱟᱰᱵᱷᱟᱱᱥ ᱦᱮᱯᱤ ᱱᱤᱭᱩ ᱤᱭᱟᱨ᱾ ᱟᱹᱰᱤ ᱟᱹᱰᱤ ᱥᱟᱨᱦᱟᱣ, ᱦᱮᱯᱤ ᱱᱤᱭᱩ ᱤᱭᱟᱨ᱾ ᱟᱹᱰᱤ ᱱᱟᱯᱟᱭ ᱥᱚᱱᱰᱮ ᱛᱟᱞᱟ ᱫᱟᱫᱟ, ᱟᱨ ᱟᱯᱮ ᱫᱚ ᱚᱠᱟ ᱛᱮ ᱥᱮᱱᱚᱜ ᱠᱟᱱᱟ ᱯᱮ ᱫᱟᱫᱟ? ᱥᱟᱹᱲᱤ ᱵᱟᱸᱫᱮ ᱠᱟᱛᱮ ᱵᱤᱴᱤ ᱟᱹᱰᱤ ᱱᱟᱯᱟᱭ ᱧᱮᱞᱚᱜᱼᱟᱭ, ᱥᱳ ᱠᱤᱭᱩᱴ ᱵᱤᱴᱤ ᱯᱷᱨᱚᱢ ᱟᱥᱟᱢ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱪᱪᱷᱟ᱾ ᱟᱹᱰᱤ ᱟᱹᱰᱤ ᱥᱟᱨᱦᱟᱣ, ᱟᱥᱟᱢ ᱠᱷᱚᱱ ᱵᱤᱱ ᱞᱟᱹᱭ ᱠᱮᱜᱼᱟ᱾ ᱟᱨ ᱟᱞᱮ ᱫᱚ ᱚᱠᱟ ᱛᱮᱞᱮ ᱥᱮᱱ, ᱦᱟᱱᱟ ᱵᱷᱤᱰᱤᱭᱳ ᱨᱮ, ᱢᱟᱱᱮ ᱚᱠᱟᱛᱮ ᱚᱱᱠᱟ ᱫᱚ ᱵᱟᱞᱮ ᱥᱮᱱᱚᱜ ᱠᱟᱱ ᱛᱟᱦᱮᱸᱫ, ᱥᱩᱴᱤᱝ ᱜᱮᱞᱮ ᱥᱩᱴᱤᱝ ᱮᱫ ᱛᱟᱦᱮᱸᱫ᱾ ᱦᱳᱭ, ᱦᱳᱭ᱾ ᱵᱤᱠᱨᱚᱢ ᱯᱩᱨᱛᱤ, ᱟᱹᱰᱤ ᱱᱟᱯᱟᱭ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱟᱹᱱᱦᱩ ᱚᱯᱷᱤᱥᱤᱭᱟᱞ, ᱠᱟᱹᱱᱦᱩ ᱨᱟᱢ ᱚᱯᱷᱤᱥᱤᱭᱟᱞ, ᱟᱹᱰᱤ ᱨᱳᱢᱟᱱᱴᱤᱠ ᱠᱚᱢᱮᱰᱤ ᱵᱤ.ᱮᱥ᱾ ᱟᱹᱰᱤ ᱟᱹᱰᱤ ᱥᱟᱨᱦᱟᱣ, ᱥᱟᱨᱦᱟᱣ, ᱥᱟᱨᱦᱟᱣ ᱜᱮ᱾ ᱨᱚᱜᱷᱩᱱᱟᱛᱷ ᱴᱩᱰᱩ, ᱥᱟᱹᱜᱩᱱ ᱱᱟᱣᱟ ᱥᱮᱨᱢᱟ ᱵᱤ.ᱮᱥ ᱫᱟᱫᱟ, ᱟᱹᱰᱤ ᱟᱹᱰᱤ ᱥᱟᱨᱦᱟᱣ᱾ ᱵᱟᱦᱟᱫᱩᱨ, ᱱᱚᱰᱮ ᱱᱚᱰᱮ ᱦᱟᱸᱜ ᱵᱟᱦᱟᱫᱩᱨ ᱯᱟᱹᱛᱩ ᱥᱚᱨᱮᱱ, ᱵᱟᱦᱟᱫᱩᱨ ᱟᱯᱮ ᱟᱹᱛᱩ ᱥᱚᱨᱮᱱ ᱥᱮ ᱪᱮᱫ? ᱵᱟᱦᱟᱫᱩᱨ ᱯᱟᱹᱛᱩ ᱥᱚᱨᱮᱱ᱾ ᱟᱪᱪᱷᱟ, ᱟᱹᱰᱤ ᱱᱟᱯᱟᱭ ᱛᱟᱞᱟᱨᱮ ᱥᱟᱱᱟᱢ ᱠᱚ ᱡᱚᱦᱟᱨ, ᱟᱹᱰᱤ ᱟᱹᱰᱤ ᱥᱟᱨᱦᱟᱣ᱾ ᱨᱚᱵᱤᱱᱫᱨᱚ ᱢᱟᱱᱰᱤ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱚᱱᱤᱞ ᱠᱤᱥᱠᱩ ᱚᱯᱷᱤᱥᱤᱭᱟᱞ, ᱵᱟᱦᱟᱫᱩᱨ ᱫᱟ, ᱟᱯᱮ ᱥᱮᱱ ᱨᱮ ᱠᱩᱲᱤ ᱨᱟᱭᱵᱟᱨ ᱢᱮᱥᱮ, ᱡᱚᱦᱟᱨ, ᱰᱩᱢᱠᱟᱹ ᱡᱤᱞᱟᱹ ᱡᱷᱟᱲᱠᱷᱚᱸᱰ ᱠᱷᱚᱱ ᱡᱚᱦᱟᱨ᱾ ᱵᱟᱵᱟ᱾ ᱵᱟᱝᱟ, ᱵᱟᱝᱟ, ᱟᱹᱞᱤᱧ ᱫᱚ ᱵᱟᱹᱞᱤᱧ ᱨᱟᱭᱵᱟᱨ᱾ ᱰᱩᱢᱠᱟᱹ ᱡᱤᱞᱟᱹ ᱵᱟᱠᱷᱨᱟᱢ ᱨᱟᱭᱵᱟᱨᱚᱜᱼᱟ? ᱳᱦᱳ, ᱢᱟᱥᱮ᱾ ᱢᱟᱱᱮ ᱚᱱᱮ ᱡᱮ ᱡᱤᱵᱟ ᱟᱥᱵᱟ ᱥᱮᱱᱚᱜ ᱦᱤᱡᱩᱜ ᱛᱮᱜᱮ, ᱢᱟᱱᱮ ᱪᱮᱫ ᱤᱧ ᱞᱟᱹᱭᱟ, ᱱᱟᱰᱮ ᱵᱩᱰᱷᱤ ᱪᱟᱵᱟ ᱠᱚᱜᱼᱟᱭ ᱠᱩᱲᱤ᱾ ᱠᱩᱲᱤ ᱱᱟᱰᱮ ᱧᱮᱞ ᱠᱟᱛᱮ ᱮᱢ ᱪᱟᱞᱟᱣ ᱠᱚᱜᱼᱟ, ᱚᱸᱰᱮ ᱠᱚᱲᱟ ᱚᱲᱟᱜ ᱠᱷᱚᱵᱚᱨ ᱮᱢ, ᱟᱢ ᱨᱩᱣᱟᱹᱲ ᱵᱟᱲᱟ ᱛᱮ ᱱᱩᱭ ᱵᱩᱰᱷᱤ ᱪᱟᱵᱟ ᱠᱚᱜᱼᱟᱭ, ᱟᱨ ᱵᱟᱠᱷᱟᱡ ᱫᱚ ᱟᱺᱜᱤᱨ ᱦᱟᱛᱟᱲ ᱠᱚᱜᱼᱟᱭ ᱮᱴᱟᱜ ᱠᱚᱲᱟ ᱥᱟᱞᱟᱜ᱾ ᱦᱮᱸ᱾ ᱟᱫᱚ ᱩᱱᱟᱹᱜ ᱰᱤᱥᱴᱮᱱᱥ ᱥᱮ, ᱥᱩᱨ ᱫᱚ ᱪᱮᱫ, ᱥᱮᱛᱟᱜ ᱮᱢ ᱩᱰᱩᱠ ᱮᱱᱟ ᱟᱨ ᱠᱤᱪᱷᱩ ᱜᱷᱟᱹᱲᱤᱡ ᱠᱷᱟᱱ ᱜᱮᱢ ᱥᱮᱴᱮᱨ ᱮᱱᱟ᱾ ᱟᱹᱭᱩᱵ ᱛᱮ ᱥᱮᱴᱮᱨ ᱦᱚᱸ ᱴᱷᱤᱠ ᱜᱮᱭᱟ᱾ ᱵᱮᱥᱨᱟ ᱵᱤᱴᱤ ᱞᱟᱭᱤᱯᱷ ᱥᱴᱟᱭᱤᱞ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱹᱥᱟᱹᱭ ᱢᱟᱨᱰᱤ ᱫᱟᱫᱟ, ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱱᱟᱯᱟᱭ, ᱟᱹᱰᱤ ᱥᱟᱨᱦᱟᱣ᱾ ᱥᱤᱢᱵᱨᱚᱢ, ᱥᱟᱹᱜᱩᱱ ᱥᱮᱛᱟᱜ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱨᱟᱡᱽᱠᱤᱥᱳᱨ ᱢᱩᱨᱢᱩ, ᱵᱟᱦᱟᱫᱩᱨ ᱵᱟᱹᱵᱩ, ᱟᱹᱰᱤ ᱟᱹᱰᱤ ᱥᱟᱨᱦᱟᱣ᱾ ᱵᱤᱨ ᱫᱤᱥᱚᱢ ᱴᱟᱭᱜᱟᱨ ᱯᱨᱚᱡᱮᱠᱴ ᱥᱤᱢᱲᱤᱯᱟᱲ ᱠᱷᱚᱱ ᱤᱧ ᱫᱷᱩᱨᱩ ᱫᱷᱩᱨᱩᱧ ᱧᱮᱞ ᱠᱮᱜᱼᱟ᱾ ᱵᱤᱨ ᱫᱤᱥᱚᱢ ᱴᱟᱭᱜᱟᱨ ᱯᱨᱚᱡᱮᱠᱴ ᱥᱤᱢᱲᱤᱯᱟᱲ ᱠᱷᱚᱱ ᱠᱤᱱ ᱧᱮᱞ ᱠᱮᱜᱼᱟ, ᱰᱷᱩᱨᱩ ᱰᱷᱩᱨᱩ ᱠᱤᱱ ᱧᱮᱞ ᱠᱮᱜᱼᱟ, ᱱᱚᱝᱠᱟ ᱠᱚᱭᱚᱜ ᱠᱟᱛᱮ ᱰᱷᱩᱨᱩ ᱰᱷᱩᱨᱩ᱾ ᱵᱟᱯᱨᱮ᱾ ᱪᱳᱭᱛᱚᱱ, ᱟᱹᱰᱤ ᱟᱹᱰᱤ ᱥᱟᱨᱦᱟᱣ᱾ ᱥᱤᱵᱤᱞ ᱟᱲᱟᱝ, ᱟᱞᱮ ᱥᱮᱱ ᱫᱚᱢᱮ ᱨᱟᱵᱟᱝ ᱠᱟᱱᱟ, ᱟᱯᱮ ᱥᱮᱱ ᱪᱮᱫ ᱞᱮᱠᱟ ᱨᱟᱵᱟᱝ ᱠᱟᱱᱟ? ᱤᱧᱟᱹᱜ ᱠᱚᱢᱮᱱᱴ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱥᱤᱵᱤᱞ ᱟᱲᱟᱝ, ᱟᱹᱰᱤ ᱟᱹᱰᱤ ᱚᱠᱟ ᱞᱮᱠᱟ ᱨᱟᱵᱟᱝ ᱠᱟᱱᱟ ᱱᱚᱜᱼᱚᱭ? ᱨᱟᱵᱟᱝ ᱫᱚ ᱵᱷᱟᱹᱜᱤ ᱴᱷᱤᱠ ᱯᱮ ᱵᱟᱲᱟᱭᱟ, ᱦᱚᱨᱚᱜ ᱠᱷᱚᱱ ᱜᱮᱯᱮ ᱴᱷᱤᱠᱟᱹ ᱫᱟᱲᱮᱭᱟᱜ ᱠᱟᱱᱟ ᱨᱟᱵᱟᱝ᱾ ᱟᱢᱟᱨ ᱫᱟᱫᱟ, ᱦᱩᱲᱩ ᱠᱚᱫᱚ ᱯᱮ ᱫᱟᱞ ᱪᱟᱵᱟ ᱠᱮᱜᱼᱟ ᱪᱮ ᱵᱟᱝ? ᱱᱚᱣᱟ ᱫᱟᱞ ᱪᱟᱵᱟ, ᱢᱚᱴᱟᱢᱩᱴᱤ ᱪᱟᱵᱟ᱾ ᱱᱟᱣᱟ ᱠᱤ᱾ ᱱᱟᱣᱟ ᱠᱤ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱦᱟᱫᱩᱨ ᱫᱟ, ᱟᱭᱢᱟ ᱦᱚᱲᱛᱮ ᱥᱚᱸᱰᱮ ᱛᱮᱞᱟ ᱛᱚᱯᱮ ᱯᱟᱲᱦᱟᱣ ᱠᱟᱫᱟ ᱫᱟᱫᱟ, ᱡᱚᱦᱟᱨ᱾ ᱰᱷᱮᱨ ᱠᱟᱱᱟᱞᱮ ᱟᱫᱚ᱾ ᱚᱱᱟ ᱫᱚ ᱮᱨᱟ ᱠᱮᱪᱨᱮᱡ ᱱᱟᱣᱟ ᱜᱮ ᱧᱮᱞᱚᱜ ᱠᱟᱱ ᱫᱚ, ᱧᱩᱛᱩᱢ ᱪᱮᱫ ᱛᱟᱭ ᱪᱮ? ᱤᱧ ᱜᱮ ᱰᱮᱞᱤ ᱠᱟᱥᱴᱚᱢᱟᱨ᱾ ᱯᱟᱲᱦᱟᱣ ᱠᱮᱫᱟ, ᱡᱚᱦᱟᱨ ᱜᱮ᱾ ᱩᱱᱤ ᱫᱚ ᱟᱨᱟᱜ ᱠᱮᱪᱨᱮᱡ ᱱᱟᱣᱟ ᱜᱮ ᱧᱮᱞᱚᱜ ᱠᱟᱱ ᱫᱚ, ᱧᱩᱛᱩᱢ ᱛᱟᱭ ᱪᱮᱫ? ᱤᱧ ᱜᱮ ᱰᱮᱞᱤ ᱠᱟᱥᱴᱚᱢᱟᱨ᱾ ᱱᱚᱱᱫᱤᱱᱤ ᱠᱟᱛᱷᱟ᱾ ᱟᱪᱪᱷᱟ, ᱱᱚᱱᱫᱤᱱᱤ ᱠᱟᱛᱷᱟ ᱟᱨ ᱟᱨᱟᱜ ᱫᱚᱛᱚ ᱛᱟᱹᱠᱤᱱ, ᱦᱳᱭ᱾ ᱱᱚᱱᱫᱤᱱᱤ ᱛᱟᱭ ᱧᱩᱛᱩᱢ, ᱩᱱᱠᱩ ᱥᱟᱞᱟᱜ ᱠᱤᱪᱷᱤ ᱜᱟᱱ ᱥᱩᱴᱤᱝ ᱵᱟᱲᱟ ᱦᱩᱭ ᱟᱠᱟᱱᱟ, ᱟᱹᱣᱨᱤ ᱦᱟᱸᱜ ᱞᱮ ᱟᱲᱟᱜᱟ᱾ ᱥᱚᱨᱮᱱ ᱪᱤᱠᱟᱹᱨᱤᱭᱟᱹ, ᱥᱟᱹᱜᱩᱱ ᱥᱮᱛᱟᱜ ᱵᱤᱭᱮᱥ ᱫᱟᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱳᱦᱚᱱ ᱢᱩᱱᱰᱟ, ᱫᱟᱫᱟ ᱥᱟᱭᱤᱰ ᱨᱮᱫᱚ ᱥᱟᱸᱜᱟᱛ ᱠᱩᱲᱤ ᱠᱟᱱᱟᱭ ᱪᱮ? ᱥᱟᱸᱜᱟᱛ ᱠᱩᱲᱤ ᱫᱚ ᱵᱟᱝ ᱠᱟᱱᱟᱭ, ᱟᱨ ᱱᱩᱭ ᱫᱚ ᱥᱩᱴᱤᱝ ᱮᱫ ᱛᱟᱦᱮᱸᱫ, ᱥᱩᱴᱤᱝ ᱜᱮ ᱟᱵᱚ ᱢᱤᱫᱴᱟᱝ, ᱱᱤᱭᱟᱹ ᱫᱷᱟᱣ ᱟᱨ ᱢᱤᱫᱴᱟᱝ ᱦᱤᱨᱳᱭᱤᱱ ᱪᱟᱱᱥ ᱞᱮ ᱮᱢᱟᱫᱮ ᱛᱟᱦᱮᱸᱫ᱾ ᱛᱚ ᱚᱱᱟᱜᱮ᱾ ᱛᱚ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱢᱩᱪᱤᱨᱟᱢ ᱴᱩᱰᱩ, ᱦᱚᱲ ᱪᱮᱛᱟᱱ ᱨᱮᱫᱚ ᱵᱷᱤᱰᱤᱭᱳ ᱵᱤᱱ ᱡᱩᱛ ᱮᱫᱟ, ᱥᱤᱝᱜᱩ ᱢᱟᱨᱰᱤ ᱨᱮᱦᱚᱸ ᱵᱮᱱᱟᱣ ᱦᱩᱭ ᱮᱱᱟ᱾ ᱟᱹᱰᱤ ᱟᱹᱰᱤ ᱥᱟᱨᱦᱟᱣ᱾ ᱚ, ᱦᱩᱭᱩᱜ ᱢᱟ, ᱚᱱᱟ ᱠᱟᱛᱷᱟ ᱠᱤᱱ ᱞᱟᱹᱭᱮᱫᱼᱟ᱾ ᱟᱨ ᱵᱟᱹᱞᱤᱧ ᱵᱮᱱᱟᱣ ᱠᱟᱜᱼᱟ᱾ ᱛᱚ ᱱᱮᱠᱥᱴ ᱟᱨᱦᱚᱸ ᱠᱤᱪᱷᱩ ᱜᱟᱱ ᱞᱟᱝ ᱧᱮᱞ ᱧᱚᱜᱟ, ᱟᱨ ᱠᱤᱪᱷᱩ ᱜᱟᱱ, ᱦᱮᱸ᱾ ᱟᱪᱪᱷᱟ, ᱱᱚᱣᱟ ᱪᱮᱛᱟᱱ ᱨᱮ ᱠᱤᱪᱷᱩ ᱜᱟᱱ ᱠᱚᱢᱮᱱᱴ ᱛᱟᱦᱮᱸ ᱠᱟᱱᱟ, ᱟᱹᱰᱤ ᱟᱹᱰᱤ ᱥᱟᱨᱦᱟᱣ᱾ ᱛᱟᱨᱯᱚᱨᱮ ᱱᱤᱭᱟᱹ ᱞᱟᱦᱟᱨᱮ ᱟᱨ ᱠᱤᱪᱷᱩ ᱜᱟᱱ ᱵᱷᱤᱰᱤᱭᱳ ᱚᱱᱠᱟ ᱜᱮ ᱟᱲᱟᱜ ᱵᱟᱲᱟ ᱦᱩᱭ ᱞᱮᱱᱟ, ᱚᱱᱟ ᱠᱚ ᱵᱷᱤᱛᱤᱨ ᱠᱷᱚᱡ ᱠᱚᱢᱮᱰᱤ ᱵᱷᱤᱰᱤᱭᱳ ᱛᱟᱦᱮᱸ ᱠᱟᱱᱟ ᱟᱹᱛᱩ ᱵᱟᱹᱦᱩ ᱠᱩᱲᱤ ᱯᱷᱤᱥᱴᱤᱭᱟᱜ, ᱥᱮ ᱵᱟᱝ? ᱚᱱᱮ ᱚᱱᱟ ᱪᱮᱛᱟᱱ ᱨᱮ ᱠᱟᱹᱴᱤᱡ ᱧᱮᱞ ᱧᱚᱜ ᱦᱩᱭᱩᱜᱼᱟ᱾ ᱟᱪᱪᱷᱟ, ᱟᱹᱛᱩ ᱵᱟᱹᱦᱩ ᱠᱩᱲᱤ ᱠᱚᱢᱮᱰᱤ ᱠᱤᱪᱷᱤ ᱟᱲᱟᱜ ᱦᱩᱭ ᱞᱮᱱᱟ ᱢᱤᱫᱴᱮᱱ 1 ᱛᱟᱹᱨᱤᱠᱷ ᱦᱤᱞᱳᱜ᱾ ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟᱜᱚᱸᱰ, ᱵᱟᱦᱫᱩ ᱫᱟ, happy new year 2026᱾ Happy new year ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱦᱚᱯᱚᱱ ᱵᱤᱴᱤ, ᱥᱟᱹᱨᱤᱜᱮ ᱫᱟᱫᱟ ᱦᱤᱞᱤ ᱟᱹᱰᱤ ᱱᱟᱯᱟᱭ ᱵᱩᱡᱷᱟᱹᱣ ᱮᱱᱟ ᱟᱹᱛᱩ ᱵᱟᱹᱦᱩ ᱠᱩᱲᱤ ᱠᱟᱛᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱳᱭᱛᱚᱱ, ᱟᱹᱰᱤ ᱟᱹᱰᱤ ᱥᱟᱨᱦᱟᱣ᱾ ᱢᱤᱨᱜᱤ ᱠᱚᱲᱟ ᱚᱯᱷᱤᱥᱤᱭᱟᱞ, ᱵᱟᱦᱫᱩ ᱫᱟ, ᱥᱟᱹᱜᱩᱱ ᱱᱟᱣᱟ ᱥᱮᱨᱢᱟ, ᱠᱚᱢᱮᱰᱤ ᱵᱷᱤᱰᱤᱭᱳ ᱟᱹᱰᱤ ᱢᱚᱡᱽ ᱜᱮ ᱵᱩᱡᱷᱟᱹᱣ ᱮᱱᱟ, ᱟᱹᱰᱤ ᱠᱚᱲᱟ ᱜᱮ᱾ ᱟᱹᱰᱤ ᱟᱹᱰᱤ ᱥᱟᱨᱦᱟᱣ᱾ ᱥᱟᱠᱨᱚᱢᱚᱱᱤ ᱢᱟᱨᱰᱤ, ᱟᱹᱰᱤ ᱱᱟᱯᱟᱭ ᱵᱩᱡᱷᱟᱹᱣ ᱮᱱᱟ ᱫᱟᱫᱟ ᱟᱹᱛᱩ ᱵᱟᱹᱦᱩ ᱠᱩᱲᱤ ᱠᱟᱛᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱩᱞᱟᱹᱞ ᱢᱟᱹᱡᱷᱤ, ᱥᱟᱹᱜᱩᱱ ᱱᱟᱣᱟ ᱥᱮᱨᱢᱟ᱾ ᱫᱩᱞᱟᱹᱞ ᱢᱟᱹᱡᱷᱤ, ᱟᱹᱰᱤ ᱟᱹᱰᱤ ᱥᱟᱨᱦᱟᱣ᱾ ᱫᱩᱞᱟᱹᱨᱤ ᱦᱮᱢᱵᱨᱚᱢ, ᱱᱚᱣᱟ ᱵᱷᱤᱰᱤᱭᱳ ᱧᱮᱞ ᱠᱟᱛᱮ ᱟᱹᱰᱤ ᱥᱟᱠᱛᱮ ᱞᱤᱧ ᱞᱟᱸᱫᱟ, ᱟᱹᱰᱤ ᱥᱚᱠᱛᱚ ᱞᱤᱧ ᱞᱟᱸᱫᱟ ᱠᱮᱜᱼᱟ᱾ ᱦᱳᱭ᱾ ᱟᱹᱰᱤ ᱟᱹᱰᱤ ᱥᱟᱨᱦᱟᱣ, ᱚᱱᱠᱟ ᱜᱮ ᱟᱨᱚᱛᱤ ᱢᱟᱨᱰᱤ, ᱟᱹᱰᱤ ᱱᱟᱯᱟᱭ ᱥᱟᱹᱨᱤ ᱜᱮ᱾ ᱟᱹᱰᱤ ᱟᱹᱰᱤ ᱥᱟᱨᱦᱟᱣ᱾ ᱨᱟᱱᱤ ᱦᱟᱸᱥᱫᱟ, ᱦᱮᱯᱤ ᱱᱤᱭᱩ ᱤᱭᱟᱨ ᱵᱟᱹᱵᱩ, ᱡᱷᱟᱠᱟᱥ ᱜᱮ᱾ ᱟᱹᱵᱤᱱᱟᱜ ᱠᱚᱢᱮᱰᱤ ᱧᱮᱞ ᱠᱟᱛᱮ ᱡᱷᱟᱲᱠᱷᱚᱸᱰ ᱴᱟᱴᱟ ᱱᱚᱜᱚᱨ ᱞᱤᱧ ᱢᱮᱱᱮᱫᱟ, ᱴᱟᱴᱟ ᱱᱚᱜᱚᱨ, ᱡᱟᱢᱥᱮᱫᱽᱯᱩᱨ ᱴᱟᱴᱟ ᱱᱚᱜᱚᱨ ᱠᱷᱚᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱱᱚᱱᱛᱚ ᱠᱩᱢᱟᱨ ᱢᱟᱹᱡᱷᱤ, ᱦᱮᱯᱤ ᱱᱤᱭᱩ ᱤᱭᱟᱨ 2026, ᱟᱹᱵᱤᱱᱟᱜ ᱡᱤᱭᱚᱱ ᱰᱟᱦᱟᱨ ᱥᱟᱹᱜᱩᱱ ᱠᱚᱜ ᱢᱟ ᱢᱟᱲᱟᱝ ᱥᱮᱫ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱚᱱᱠᱟ ᱜᱮ ᱟᱹᱥᱤᱥ ᱟᱹᱞᱤᱧ ᱯᱮ᱾ ᱵᱟᱥ, ᱵᱟᱥ, MS ᱵᱚᱭᱮᱡᱽ᱾ ᱯᱩᱭᱞᱩ ᱨᱮ ᱥᱟᱱᱟᱢ ᱠᱚ ᱡᱚᱦᱟᱨ ᱟᱨ ᱥᱟᱱᱟᱢ ᱠᱚ ᱦᱮᱯᱤ ᱱᱤᱭᱩ ᱤᱭᱟᱨ᱾ ᱟᱹᱛᱩ ᱵᱟᱹᱦᱩ ᱠᱩᱲᱤ ᱠᱟᱛᱷᱟ ᱠᱚᱢᱮᱰᱤ ᱵᱷᱤᱰᱤᱭᱳ ᱧᱮᱞ ᱠᱟᱛᱮ ᱥᱟᱹᱨᱤᱜᱮ ᱟᱹᱰᱤ ᱥᱚᱠᱛᱚ ᱞᱤᱧ ᱞᱟᱸᱫᱟ ᱠᱮᱜᱼᱟ, ᱱᱩᱠᱤᱱ ᱞᱟᱸᱫᱟ ᱠᱮᱜᱼᱟ᱾ ᱟᱹᱰᱤ ᱟᱹᱰᱤ ᱥᱟᱨᱦᱟᱣ᱾ ᱫᱩᱞᱟᱹᱨᱤ ᱦᱮᱢᱵᱨᱚᱢ, ᱥᱟᱹᱜᱩᱱ ᱱᱟᱣᱟ ᱥᱮᱨᱢᱟ, ᱡᱚᱦᱟᱨ ᱥᱟᱱᱟᱢ ᱠᱚ᱾ ᱟᱹᱰᱤ ᱟᱹᱰᱤ ᱥᱟᱨᱦᱟᱣ᱾ ᱥᱩᱨᱩ ᱢᱩᱨᱢᱩ, ᱦᱮᱯᱤ ᱱᱤᱭᱩ ᱤᱭᱟᱨ, ᱥᱟᱹᱜᱩᱱ ᱥᱟᱹᱜᱩᱱ ᱢᱟᱦᱟ ᱫᱟᱫᱟ ᱟᱨ ᱦᱤᱞᱤ᱾ ᱥᱩᱨᱩ ᱢᱩᱨᱢᱩ ᱛᱟᱹᱠᱤᱱ ᱱᱚᱣᱟ ᱫᱚᱠᱤᱱ ᱞᱟᱹᱭ ᱠᱮᱫ᱾ ᱟᱹᱰᱤ ᱟᱹᱰᱤ ᱥᱟᱨᱦᱟᱣ᱾ ᱡᱷᱤᱞᱢᱩᱱᱤ ᱦᱮᱢᱵᱨᱚᱢ, ᱦᱮᱯᱤ ᱱᱤᱭᱩ ᱤᱭᱟᱨ ᱵᱟᱦᱟᱫᱩᱨ ᱫᱟ᱾ Happy new year. Madhu Soren, great picnic. ᱟᱹᱰᱤ ᱟᱹᱰᱤ ᱥᱟᱨᱦᱟᱣ᱾ ᱯᱷᱟᱹᱜᱩᱨᱟᱢ ᱥᱚᱨᱮᱱ, happy new year family member. ᱟᱹᱰᱤ ᱟᱹᱰᱤ ᱥᱟᱨᱦᱟᱣ᱾ ᱚᱱᱚᱱᱛᱚ ᱦᱮᱢᱵᱨᱚᱢ, happy new year comedy member 2026᱾ ᱟᱹᱰᱤ ᱟᱹᱰᱤ ᱥᱟᱨᱦᱟᱣ᱾ ᱜᱟᱞᱟ ᱨᱩᱥᱤᱠᱟ, ᱦᱮᱯᱤ ᱱᱤᱭᱩ ᱤᱭᱟᱨ 2025᱾ ᱱᱩᱠᱤᱱ ᱫᱚ 2025 ᱦᱮᱯᱤ ᱱᱤᱭᱩ ᱤᱭᱟᱨ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱚᱱᱟ ᱫᱚ ᱦᱟᱸᱜ ᱢᱟᱨᱮ ᱟᱠᱟᱱ ᱛᱟᱵᱚᱱᱟ, ᱚᱱᱟ ᱫᱚ ᱦᱮᱯᱤ ᱱᱤᱭᱩ ᱤᱭᱟᱨ ᱢᱟ ᱵᱟᱵᱚᱱ ᱞᱟᱹᱭᱟ, ᱚᱱᱟ ᱫᱚ ᱦᱟᱸᱜ ᱪᱮᱫ ᱵᱚᱱ ᱞᱟᱹᱭᱟ? ᱥᱮᱰ ᱱᱤᱭᱩ ᱤᱭᱟᱨ᱾ ᱚᱱᱟ ᱫᱚ ᱫᱩᱠ ᱱᱤᱭᱩ ᱤᱭᱟᱨ᱾ ᱦᱮᱯᱤ ᱱᱤᱭᱩ ᱤᱭᱟᱨ ᱫᱚ ᱢᱟᱲᱟᱝ ᱥᱮᱫᱟᱜ 2026᱾ ᱨᱚᱜᱷᱩᱱᱟᱛᱷ ᱢᱟᱱᱰᱤ, ᱦᱮᱯᱤ ᱱᱤᱭᱩ ᱤᱭᱟᱨ ᱫᱟᱫᱟ᱾ ᱰᱟᱸᱜᱟ ᱵᱟᱹᱵᱩ, ᱦᱮᱯᱤ ᱱᱤᱭᱩ ᱤᱭᱟᱨ ᱵᱮᱥ ᱫᱟ᱾ ᱯᱟᱹᱣᱨᱟᱹ ᱦᱟᱸᱥᱫᱟ, ᱦᱮᱯᱤ ᱱᱤᱭᱩ ᱤᱭᱟᱨ᱾ ᱯᱟᱹᱣᱨᱟᱹ ᱦᱟᱸᱥᱫᱟ᱾ ᱯᱟᱹᱣᱨᱟᱹ ᱦᱚᱸᱠᱚ ᱛᱟᱦᱮᱱᱟ, ᱡᱷᱟᱨ ᱦᱟᱺᱰᱤ ᱦᱚᱸ ᱵᱟᱹᱪᱩᱜ ᱠᱚᱣᱟ᱾ ᱦᱮᱱᱟᱜ ᱠᱚᱣᱟ, ᱡᱷᱟᱨ ᱦᱟᱺᱰᱤ ᱢᱤᱫᱴᱟᱝ ᱧᱮᱞ ᱞᱮᱫᱮᱭᱟ ᱢᱤᱫᱴᱟᱝ᱾ ᱥᱚᱨᱮᱱ ᱥᱤᱠᱟᱹᱨᱤ, ᱦᱮᱯᱤ ᱱᱤᱭᱩ ᱤᱭᱟᱨ ᱵᱮᱥ ᱫᱟ, ᱟᱱᱫᱷᱨᱚ ᱯᱨᱚᱫᱮᱥ ᱠᱷᱚᱱ ᱠᱤᱱ᱾ ᱟᱹᱰᱤ ᱟᱹᱰᱤ ᱥᱟᱨᱦᱟᱣ᱾ ᱜᱳᱵᱤᱱᱫᱚ ᱢᱟᱹᱡᱷᱤ, ᱦᱚᱱᱩᱢᱟᱱ ᱪᱟᱹᱲᱤᱥᱟᱹ᱾ ᱱᱩᱠᱤᱱ ᱠᱤᱱ ᱚᱞ ᱠᱟᱜᱼᱟ ᱦᱚᱱᱩᱢᱟᱱ ᱪᱟᱹᱲᱤᱥᱟᱹ᱾ ᱟᱠᱟᱥ ᱴᱩᱰᱩ, ᱦᱮᱯᱤ ᱱᱤᱭᱩ ᱤᱭᱟᱨ 2026᱾ ᱯᱷᱟᱞᱛᱩ ᱵᱮᱠᱟᱨ ᱠᱚᱢᱮᱰᱤ, ᱠᱚᱨᱩᱬᱟ ᱥᱚᱨᱮᱱ ᱛᱤᱠᱤᱱ ᱠᱤᱱ ᱞᱟᱹᱭ ᱠᱮᱜᱼᱟ, ᱯᱷᱟᱞᱛᱩ ᱵᱮᱠᱟᱨ ᱠᱚᱢᱮᱰᱤ᱾ ᱠᱚᱢᱮᱰᱤ ᱫᱚ ᱯᱷᱟᱞᱛᱩ ᱜᱮᱭᱟ ᱡᱚᱛᱚ ᱜᱮ᱾ ᱡᱚᱛᱚ ᱜᱮ ᱯᱷᱟᱞᱛᱩ ᱜᱮᱭᱟ᱾ ᱟᱪᱪᱷᱟ, ᱚᱱᱤᱞ ᱠᱤᱥᱠᱩ ᱚᱯᱷᱤᱥᱤᱭᱟᱞ, ᱵᱟᱦᱟᱫᱩᱨ ᱫᱟ, ᱦᱮᱯᱤ ᱱᱤᱭᱩ ᱤᱭᱟᱨ, ᱦᱤᱞᱤ ᱛᱟᱠᱚ ᱦᱚᱸ ᱦᱮᱯᱤ ᱱᱤᱭᱩ ᱤᱭᱟᱨ᱾ ᱟᱹᱰᱤ ᱟᱹᱰᱤ ᱥᱟᱨᱦᱟᱣ᱾ ᱡᱚᱜᱚᱛ ᱢᱟᱨᱰᱤ, ᱦᱮᱯᱤ ᱱᱤᱭᱩ ᱤᱭᱟᱨ᱾ ᱡᱚᱜᱚᱛ ᱢᱟᱨᱰᱤ, ᱦᱮᱯᱤ ᱱᱤᱭᱩ ᱤᱭᱟᱨ᱾ ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱟᱹᱰᱤ ᱥᱟᱨᱦᱟᱣ᱾ ᱞᱮ ᱵᱮᱴᱟ ᱯᱭᱟᱨ ᱱᱟ ᱠᱤᱭᱟ ᱛᱚ ᱠᱭᱟ ᱠᱤᱭᱟ᱾ ᱞᱮ ᱵᱮᱴᱟ, ᱱᱤᱭᱟᱹ ᱢᱟᱲᱟᱝ ᱨᱮ ᱢᱤᱫᱴᱟᱝ ᱟᱲᱟᱜ ᱢᱮᱱᱟᱜᱼᱟ, ᱚᱱᱟ ᱞᱮ ᱵᱮᱴᱟ ᱠᱟᱹᱴᱤᱡ ᱵᱚᱱ ᱧᱮᱞ ᱧᱚᱜᱟ᱾ ᱞᱮ ᱵᱮᱴᱟ ᱯᱭᱟᱨ ᱱᱟ ᱠᱤᱭᱟ ᱛᱚ ᱠᱭᱟ ᱠᱤᱭᱟ᱾ ᱜᱩᱜᱩ 2175, ᱯᱟᱨᱴ 2 ᱨᱤᱞᱤᱡᱽ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱠᱩᱥᱤ ᱠᱟᱜᱼᱟ ᱠᱤᱱ᱾ ᱦᱳᱭ, ᱥᱩᱠᱩᱢᱟᱨ ᱦᱮᱢᱵᱨᱚᱢ ᱱᱚᱰᱮ ᱦᱟᱸᱜ ᱵᱟᱝᱞᱟ ᱛᱮᱠᱤᱱ ᱚᱞ ᱠᱟᱜᱼᱟ᱾ ᱟᱢᱤ ᱡᱟᱱᱮ ᱱᱟ᱾ ᱟᱢᱤ ᱡᱟᱱᱮ ᱱᱟ᱾ ᱟᱹᱰᱤ ᱱᱟᱯᱟᱭ ᱵᱷᱤᱰᱤᱭᱳ ᱫᱟᱫᱟ, ᱚᱱᱟ ᱪᱮᱫ ᱪᱚᱝ ᱠᱤᱱ ᱚᱞ ᱠᱟᱜᱼᱟ, ᱵᱟᱹᱧ ᱵᱷᱟᱹᱵᱤ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱦᱚᱯᱚᱱ ᱵᱤᱴᱤ, ᱟᱹᱰᱤ ᱱᱟᱯᱟᱭ ᱵᱩᱡᱷᱟᱹᱣᱮᱱᱟ ᱫᱟᱫᱟ᱾ ᱟᱹᱰᱤ ᱟᱹᱰᱤ ᱥᱟᱨᱦᱟᱣ᱾ ᱫᱩᱨᱜᱟᱹ ᱢᱩᱨᱢᱩ, ᱞᱮ ᱵᱮᱴᱟ ᱥᱮ ᱯᱟᱨᱴ 2 ᱱᱤᱦᱟᱹᱛᱤ ᱫᱚᱨᱠᱟᱨ᱾ ᱱᱤᱦᱟᱹᱛᱤ ᱫᱚᱨᱠᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱟᱨᱟᱱ ᱵᱟᱹᱵᱩ ᱚᱯᱷᱤᱥᱤᱭᱟᱞ, ᱟᱹᱰᱤ ᱪᱚᱨᱚᱠ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱥᱩᱯᱚᱨ ᱜᱮ ᱫᱟᱫᱟ᱾ ᱟᱹᱵᱤᱱ ᱦᱚᱸ ᱥᱟᱨᱦᱟᱣ᱾ ᱨᱚᱵᱤ ᱢᱩᱨᱢᱩ, ᱞᱮ ᱵᱮᱴᱟ ᱯᱩᱨᱟᱹ ᱥᱮᱨᱮᱧ, ᱞᱮ ᱵᱮᱴᱟ ᱯᱩᱨᱟᱹ ᱥᱮᱨᱮᱧ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱷᱟᱫᱚ ᱢᱟᱱᱰᱤ ᱫᱟᱫᱟ ᱯᱟᱨᱴ 2᱾ ᱯᱟᱨᱴ 2᱾ ᱫᱚᱨᱠᱟᱨ ᱠᱟᱱᱟ᱾ ᱥᱚᱨᱮᱱ ᱪᱤᱠᱨᱮ ᱟᱹᱰᱤ ᱱᱟᱯᱟᱭ ᱠᱚᱢᱮᱰᱤ ᱵᱮᱥ ᱫᱟ, ᱟᱱᱫᱷᱨᱚ ᱯᱨᱚᱫᱮᱥ ᱠᱷᱚᱱ᱾ ᱡᱚᱛᱚ ᱜᱮ ᱯᱟᱨᱴ 2 ᱠᱟᱛᱷᱟ ᱠᱚ ᱞᱟᱹᱭ ᱥᱚᱫᱚᱨᱮᱜᱼᱟ, ᱵᱩᱡᱷᱟᱹᱣ᱾ ᱥᱩᱡᱚᱱ ᱥᱩᱡᱚᱱ ᱯᱟᱨᱴ 2, ᱱᱚᱣᱟ ᱦᱚᱸ᱾ ᱥᱚᱧᱡᱤᱵ ᱥᱚᱨᱮᱱ ᱟᱹᱰᱤ ᱱᱟᱯᱟᱭ ᱵᱷᱤᱰᱤᱭᱳ ᱫᱟᱫᱟ᱾ ᱟᱪᱪᱷᱟ, ᱨᱟᱭᱥᱮᱱ ᱢᱩᱨᱢᱩ ᱯᱟᱨᱴ 2᱾ ᱯᱟᱨᱴ 3 ᱠᱨᱤᱥ 3 ᱞᱮ ᱵᱮᱴᱟ 2᱾ ᱟᱪᱪᱷᱟ, ᱯᱟᱨᱴ 3 ᱠᱨᱤᱥ 3 ᱞᱮ ᱵᱮᱴᱟ 2᱾ ᱥᱚᱦᱟᱜᱽ ᱵᱮᱴᱟ ᱵᱟᱯᱩᱱᱤ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱱᱤᱞ ᱠᱤᱥᱠᱩ ᱚᱯᱷᱤᱥᱟᱨ, ᱟᱹᱰᱤ ᱱᱟᱯᱟᱭ ᱵᱟᱦᱟᱫᱩᱨ ᱫᱟ, ᱥᱮᱛᱟᱜ ᱡᱚᱦᱟᱨ᱾ ᱡᱚᱦᱟᱨ᱾ ᱥᱩᱱᱤᱞ ᱢᱟᱨᱰᱤ ᱯᱟᱨᱴ 2 ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱱᱚᱰᱮ ᱦᱟᱸᱜ ᱫᱩᱞᱟᱹᱨᱤ ᱦᱮᱢᱵᱨᱚᱢ, ᱢᱟᱹᱱᱩ ᱜᱚᱢᱠᱮ ᱛᱟᱹᱠᱤᱱ ᱢᱟ ᱟᱹᱰᱤ ᱫᱟᱭᱟ ᱜᱮᱠᱤᱱ ᱧᱮᱞᱚᱜ ᱠᱟᱱ ᱫᱚ, ᱵᱤᱭᱮᱥ ᱫᱟᱫᱟ ᱡᱚᱦᱟᱨ ᱜᱮ᱾ ᱟᱹᱰᱤ ᱫᱟᱭᱟ ᱜᱮ ᱩᱱᱠᱤᱱᱟᱜ ᱜᱮᱴᱚᱯ, ᱩᱱᱠᱤᱱᱟᱜ ᱵᱚᱰᱤ ᱯᱷᱤᱴᱱᱮᱥ ᱜᱮ ᱚᱱᱠᱟᱱᱟ᱾ ᱯᱟᱹᱨᱟᱹᱣ ᱢᱩᱨᱢᱩ ᱱᱚᱣᱟ ᱫᱚ ᱦᱟᱸᱜ, ᱫᱟᱫᱟ ᱱᱚᱣᱟ ᱨᱮᱱᱟᱜ ᱯᱟᱨᱴ 2 ᱱᱤᱦᱟᱹᱛᱤ ᱫᱚᱨᱠᱟᱨ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱪᱚᱨᱚᱠ᱾ ᱡᱟᱦᱳ, ᱱᱟᱯᱟᱭ ᱱᱟᱯᱟᱭ ᱜᱮᱯᱮ ᱠᱚᱢᱮᱱᱴ ᱠᱟᱜᱼᱟ᱾ ᱥᱟᱥᱨᱟ ᱥᱚᱭ ᱥᱩᱯᱟᱨ ᱠᱚᱢᱮᱰᱤ, ᱟᱹᱰᱤ ᱱᱟᱯᱟᱭ ᱵᱩᱡᱷᱟᱹᱣ ᱮᱱᱟ᱾ ᱪᱮᱱᱱᱟᱭ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱡᱤᱛᱮᱱ ᱢᱟᱨᱰᱤ, ᱡᱚᱵᱚᱨᱫᱚᱥᱛ ᱠᱚᱢᱮᱰᱤ᱾ ᱥᱚᱨᱮᱱ, ᱠᱩᱨᱟᱢ ᱢᱚᱦᱮᱥᱣᱚᱨᱯᱩᱨ, ᱥᱚᱨᱮᱱ ᱠᱩᱨᱟᱢ ᱢᱚᱦᱮᱥᱣᱚᱨᱯᱩᱨ, ᱟᱹᱰᱤ ᱱᱟᱯᱟᱭ ᱥᱩᱯᱟᱨ ᱠᱚᱢᱮᱰᱤ᱾ ᱟᱹᱰᱤ ᱟᱹᱰᱤ ᱥᱟᱨᱦᱟᱣ᱾ ᱠᱤᱭᱩᱴ ᱟᱥᱩ ᱱᱤᱭᱩ ᱤᱭᱟᱨ ᱠᱚᱢᱮᱰᱤ, ᱟᱹᱰᱤ ᱡᱷᱟᱠᱟᱥ ᱜᱮ᱾ ᱟᱹᱰᱤ ᱥᱟᱨᱦᱟᱣ᱾ ᱵᱤᱥᱱᱩ ᱵᱤᱥᱱᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱠᱷᱢᱚᱬ ᱦᱮᱢᱵᱨᱚᱢ, ᱪᱚᱱᱫᱚ ᱫᱟᱫᱟ, ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱥᱭᱟᱢᱚ ᱢᱩᱨᱢᱩ, ᱢᱤᱛᱷᱩᱱ ᱦᱟᱸᱥᱫᱟ, ᱯᱟᱨᱴ 2 ᱠᱟᱛᱷᱟ ᱜᱮᱠᱤᱱ ᱞᱟᱹᱭᱮᱜᱼᱟ᱾ ᱳᱢ ᱥᱟᱱᱛᱤ ᱠᱨᱤᱭᱮᱥᱚᱱ ᱵᱟᱨᱤᱯᱚᱫᱟ, ᱱᱟᱭᱤᱥ ᱠᱚᱱᱥᱮᱯᱴ᱾ ᱟᱪᱪᱷᱟ, ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟ, ᱟᱹᱛᱩ ᱵᱚᱨᱥᱟ ᱠᱩᱸᱰᱤ᱾ ᱵᱚᱨᱥᱟ ᱠᱩᱸᱰᱤ ᱠᱷᱚᱡ᱾ ᱡᱟᱢᱛᱟᱲᱟ ᱡᱷᱟᱲᱠᱷᱚᱸᱰ᱾ ᱟᱪᱪᱷᱟ, ᱫᱟᱹᱞᱩ ᱢᱟᱹᱡᱷᱤ, ᱥᱩᱯᱚᱨ ᱥᱩᱯᱚᱨ, ᱫᱟᱢᱯᱟ᱾ ᱫᱟᱢᱯᱟ ᱢᱟᱹᱡᱷᱤ᱾ ᱵᱷᱩᱢᱩᱡᱽ, ᱥᱚ ᱱᱟᱭᱤᱥ ᱥᱩᱯᱚᱨ᱾ ᱟᱹᱰᱤ ᱟᱹᱰᱤ ᱥᱟᱨᱦᱟᱣ᱾ ᱵᱚᱲᱠᱟ ᱦᱟᱸᱥᱫᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱥᱤᱸᱜᱟᱹᱲ ᱵᱮᱲᱟ ᱯᱨᱚᱰᱟᱠᱥᱚᱱ, ᱟᱹᱰᱤ ᱠᱚᱲᱟ ᱜᱮ ᱫᱟᱫᱟ᱾ ᱟᱹᱰᱤ ᱟᱹᱰᱤ ᱥᱟᱨᱦᱟᱣ᱾ ᱯᱟᱹᱨᱟᱹᱣ ᱦᱮᱢᱵᱨᱚᱢ, ᱟᱹᱰᱤ ᱱᱟᱯᱟᱭ᱾ ᱟᱹᱰᱤ ᱟᱹᱰᱤ ᱱᱟᱯᱟᱭ᱾ ᱤᱧ ᱜᱮ ᱥᱟᱱᱛᱟᱲ ᱠᱚᱲᱟ ᱵᱟᱦᱟᱫᱩᱨ ᱫᱟ, ᱤᱧᱟᱹᱜ ᱠᱚᱢᱮᱱᱴ ᱦᱚᱸ ᱥᱚᱱᱰᱮ ᱛᱟᱞᱟᱨᱮ ᱟᱹᱜᱩᱭ ᱵᱤᱱ᱾ ᱟᱨ ᱱᱚᱣᱟ ᱠᱚᱢᱮᱰᱤ ᱟᱹᱰᱤ ᱡᱚᱨᱩᱨ ᱦᱩᱭ ᱟᱠᱟᱱᱟ, ᱟᱹᱰᱤ ᱡᱷᱟᱠᱟᱥ ᱜᱮ, ᱱᱚᱝᱠᱟ ᱜᱮ ᱵᱷᱤᱰᱤᱭᱳ ᱠᱚ ᱟᱹᱜᱩᱭ ᱢᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱟᱹᱰᱤ ᱥᱟᱨᱦᱟᱣ᱾ ᱯᱟᱨᱴ 2 ᱨᱮᱱᱟᱜ ᱱᱚᱣᱟ ᱨᱮᱱᱟᱜ ᱰᱤᱢᱟᱱᱰ, ᱟᱹᱰᱤ ᱜᱟᱱ ᱠᱚ ᱰᱤᱢᱟᱱᱰ ᱠᱟᱜᱼᱟ ᱱᱚᱣᱟ ᱨᱮᱱᱟᱜ ᱯᱟᱨᱴ 2᱾ ᱫᱮᱠᱷᱤ ᱦᱟᱸᱜ ᱟᱫᱚ᱾ ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱟᱹᱰᱤ ᱥᱟᱨᱦᱟᱣ ᱛᱮᱦᱮᱧᱟᱜ ᱥᱚᱱᱰᱮ ᱛᱮᱞᱟ ᱵᱷᱤᱰᱤᱭᱳ᱾ ᱟᱨ ᱛᱮᱦᱮᱧᱟᱜ ᱡᱟᱦᱟᱸ ᱦᱟᱸᱜ ᱵᱚᱱ ᱥᱚᱱᱰᱮ ᱛᱮᱞᱟ ᱵᱚᱱ ᱯᱟᱲᱦᱟᱣᱮᱫᱼᱟ, ᱱᱚᱣᱟ ᱫᱚ ᱦᱟᱸᱜ ᱛᱤᱱᱟᱹᱜ ᱮᱯᱤᱥᱳᱰ ᱠᱟᱱᱟ ᱢᱟᱥᱮ? ᱱᱚᱣᱟ ᱨᱮᱱᱟᱜ ᱮᱯᱤᱥᱳᱰ ᱱᱚᱢᱵᱚᱨ ᱫᱚ ᱦᱩᱭᱩᱜ ᱠᱟᱱᱟ 158᱾ 58, ᱦᱳᱭ᱾ 158, ᱦᱟᱱᱟ ᱫᱚ 157 ᱛᱟᱦᱮᱸ ᱠᱟᱱᱟ, ᱱᱚᱣᱟ ᱫᱚ 158᱾ ᱛᱚ ᱴᱷᱤᱠ ᱜᱮᱭᱟ ᱛᱚᱵᱮ᱾ ᱟᱨ ᱥᱩᱨ ᱨᱮᱜᱮ ᱵᱟᱹᱵᱩ ᱟᱨ ᱵᱤᱴᱤ ᱠᱤᱱ ᱡᱟᱹᱯᱤᱫ ᱠᱟᱜᱼᱟ᱾ ᱱᱚᱰᱮ ᱡᱩᱫᱤ ᱡᱟᱹᱥᱛᱤ ᱞᱤᱧ ᱦᱩᱨᱤ ᱧᱚᱜ ᱠᱷᱟᱱ ᱠᱤᱱ ᱵᱮᱨᱮᱫᱼᱟ, ᱵᱩᱡᱷᱟᱹᱣ᱾ ᱩᱱᱟᱹᱜ ᱟᱨᱦᱚᱸ ᱜᱷᱟᱹᱲᱤᱡ ᱞᱤᱧ ᱯᱟᱲᱦᱟᱣ ᱠᱷᱟᱱ ᱮᱱᱮ ᱛᱮᱜᱮ ᱦᱟᱸᱜ ᱠᱤᱱ ᱵᱮᱨᱮᱫᱼᱟ, ᱦᱩᱨᱤ ᱪᱟᱵᱟᱭᱟ ᱠᱤᱱ᱾ ᱦᱳᱭ, ᱦᱳᱭ᱾ ᱟᱨ ᱱᱤᱱᱟᱹᱜ ᱫᱷᱟᱨᱟ ᱜᱮ, ᱦᱳᱭ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱴᱷᱤᱠ ᱜᱮᱭᱟ ᱛᱚᱵᱮ᱾ ᱟᱨ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾